ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱥᱤᱛᱟᱹᱨᱟᱱᱤ ᱦᱟᱸᱥᱫᱟ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱥᱤᱛᱟᱹᱨᱟᱱᱤ ᱦᱟᱸᱥᱫᱟ ᱟᱨ ᱥᱩᱢᱤᱛᱨᱟ ᱢᱟᱱᱰᱤ᱾ ᱟᱞᱮ ᱟᱹᱛᱩ ᱛᱩᱢᱫᱟᱜ ᱴᱟᱢᱟᱠ ᱟᱹᱰᱤ ᱡᱚᱢᱚᱠ ᱥᱟᱰᱮᱭᱟ, ᱟᱹᱰᱤ ᱡᱚᱢᱚᱠ ᱥᱟᱰᱮᱭᱟ᱾ ᱵᱟᱯᱞᱟ ᱜᱷᱟᱴᱤ ᱫᱟᱦᱥᱟᱱᱟ ᱨᱮ ᱛᱟᱨᱟᱠᱚ ᱛᱟᱹᱠᱤᱡᱚᱜ᱾ ᱵᱟᱯᱞᱟ ᱜᱷᱟᱴᱤ ᱫᱟᱦᱥᱟᱱᱟ ᱨᱮ ᱛᱟᱨᱟᱠᱚ ᱛᱟᱹᱠᱤᱡᱚᱜ᱾ ᱥᱤᱛᱟᱹᱨᱟᱱᱤ ᱦᱟᱸᱥᱫᱟ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱥᱤᱛᱟᱹᱨᱟᱱᱤ ᱦᱟᱸᱥᱫᱟ ᱟᱨ ᱥᱩᱢᱤᱛᱨᱟ ᱢᱟᱱᱰᱤ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱜᱟᱯᱟ ᱢᱚᱱᱤᱯᱩᱨ ᱟᱨ ᱛᱨᱤᱯᱩᱨᱟ ᱥᱟᱸᱜᱷᱟᱨᱮ ᱥᱮᱱᱚᱜᱼᱟ᱾ ᱢᱟᱱᱚᱛᱟᱱ ᱢᱳᱫᱤ ᱟᱡᱟᱜ ᱥᱟᱸᱜᱷᱟᱨ ᱚᱠᱛᱮ ᱢᱚᱱᱤᱯᱩᱨ ᱨᱮ 22 ᱜᱚᱴᱟᱝ ᱯᱟᱱᱛᱷᱟ ᱩᱰᱷᱟᱹᱣ ᱥᱟᱶᱛᱮ ᱵᱩᱱᱤᱭᱟᱹᱫ ᱫᱷᱤᱨᱤ ᱵᱤᱫ ᱥᱟᱹᱜᱩᱱᱟ᱾ ᱱᱚᱣᱟ ᱯᱟᱱᱛᱷᱟ ᱠᱚ ᱫᱤᱥᱟᱹ 4800 ᱠᱟᱨᱳᱲ ᱴᱟᱠᱟ ᱠᱷᱚᱨᱪᱟᱜᱼᱟ᱾ ᱢᱟᱨᱟᱝ ᱢᱚᱱᱛᱨᱤ ᱫᱚ 1700 ᱠᱟᱨᱳᱲ ᱴᱟᱠᱟ ᱛᱮ ᱛᱮᱭᱟᱨᱚᱜ ᱡᱟᱹᱛᱤᱭᱟᱹᱨᱤ ᱥᱚᱲᱚᱠ ᱯᱟᱱᱛᱷᱟ ᱨᱮᱭᱟᱜ ᱵᱩᱱᱤᱭᱟᱹᱫ ᱫᱷᱤᱨᱤ ᱦᱚᱸᱭ ᱵᱤᱫ ᱥᱟᱹᱜᱩᱱᱟ᱾ ᱢᱟᱱᱚᱛᱟᱱ ᱢᱳᱫᱤ 1100 ᱠᱟᱨᱳᱲ ᱴᱟᱠᱟ ᱛᱮ ᱛᱮᱭᱟᱨ 2350 ᱜᱚᱴᱟᱝ ᱢᱳᱵᱟᱭᱤᱞ ᱴᱟᱣᱟᱨ ᱦᱚᱸ ᱡᱟᱹᱛᱤ ᱠᱷᱟᱹᱛᱤᱨ ᱮ ᱟᱞᱟᱭᱟ᱾ ᱫᱤᱥᱚᱢ ᱨᱮ ᱫᱤᱱᱟᱹᱢ ᱠᱳᱨᱳᱱᱟ ᱩᱱᱩᱪᱟᱹᱲ ᱟᱨ ᱵᱩᱜᱤᱜ ᱠᱟᱱ ᱠᱚᱣᱟᱜ ᱞᱮᱠᱷᱟ ᱵᱟᱱᱟᱨ ᱵᱟᱲᱦᱟᱣ ᱟᱠᱟᱱᱟ, ᱛᱚᱵᱮ ᱜᱩᱨᱚᱜ ᱞᱮᱠᱷᱟ ᱠᱚᱢ ᱟᱠᱟᱱᱟ᱾ ᱠᱮᱱᱫᱨᱤᱭᱚ ᱦᱚᱲᱢᱚ ᱥᱟᱶᱟᱨ ᱢᱚᱱᱛᱨᱚᱠᱟᱜ ᱮᱱᱟᱝ ᱥᱮᱛᱟᱜᱟᱜ ᱨᱤᱯᱳᱨᱴ ᱞᱮᱠᱟᱛᱮ ᱢᱤᱫ ᱢᱟᱦᱟ ᱨᱮ 33,750 ᱡᱚᱱᱟ ᱠᱳᱨᱳᱱᱟ ᱨᱮᱠᱚ ᱯᱟᱲᱟᱣ ᱟᱠᱟᱱᱟ᱾ ᱦᱚᱞᱟ ᱱᱚᱣᱟ ᱞᱮᱠᱷᱟ ᱫᱚ 27,553 ᱛᱟᱦᱮᱸ ᱠᱟᱱᱟ᱾ ᱩᱱ ᱚᱠᱛᱮ 10,846 ᱡᱚᱱᱟ ᱠᱳᱨᱳᱱᱟ ᱨᱩᱜᱤ ᱠᱚ ᱱᱟᱯᱟᱭ ᱟᱠᱟᱱᱟ᱾ ᱞᱟᱦᱟ ᱦᱤᱞᱚᱜ ᱱᱚᱣᱟ ᱞᱮᱠᱷᱟ ᱫᱚ 9249 ᱛᱟᱦᱮᱸ ᱠᱟᱱᱟ᱾ ᱢᱤᱫ ᱢᱟᱦᱟ ᱨᱮ 123 ᱡᱚᱱᱟ ᱠᱳᱨᱳᱱᱟ ᱨᱩᱜᱤ ᱠᱚ ᱦᱟᱱᱟ ᱯᱩᱨᱤ ᱟᱠᱟᱱᱟ᱾ ᱦᱚᱞᱟ ᱱᱚᱣᱟ ᱞᱮᱠᱷᱟ ᱫᱚ 284 ᱛᱟᱦᱮᱸ ᱠᱟᱱᱟ᱾ ᱚᱱᱛᱮ ᱫᱤᱥᱚᱢ ᱡᱟᱠᱟᱛ ᱨᱮ ᱱᱤᱛ ᱦᱟᱹᱵᱤᱡ ᱛᱮ 1700 ᱡᱚᱱᱟ ᱳᱢᱤᱠᱨᱚᱱ ᱨᱮᱠᱚ ᱯᱟᱲᱟᱣ ᱟᱠᱟᱱᱟ᱾ ᱚᱵᱤᱥᱚ ᱩᱱᱠᱩ ᱢᱩᱫᱽᱨᱮ 639 ᱡᱚᱱᱟ ᱠᱚ ᱯᱷᱟᱹᱨᱭᱟᱹ ᱟᱠᱟᱱᱟ᱾ ᱢᱮᱱ ᱛᱚᱨᱟ ᱞᱮᱠ ᱠᱟᱱᱟ, ᱫᱤᱥᱚᱢ ᱨᱮᱭᱟᱜ 23 ᱜᱚᱴᱟᱝ ᱯᱚᱱᱚᱛ ᱟᱨ ᱠᱮᱱᱫᱨᱚ ᱦᱚᱛᱮᱛᱮ ᱥᱟᱥᱚᱱᱚᱜ ᱠᱟᱱ ᱮᱞᱟᱠᱟ ᱨᱮ ᱳᱢᱤᱠᱨᱚᱱ ᱨᱮ ᱯᱟᱲᱟᱣ ᱟᱠᱟᱱ ᱨᱮᱭᱟᱜ ᱠᱷᱚᱵᱚᱨ ᱧᱟᱢ ᱟᱠᱟᱱᱟ᱾ ᱱᱚᱛᱮ ᱫᱤᱥᱚᱢ ᱡᱟᱠᱟᱛ ᱨᱮ ᱱᱤᱛ ᱦᱟᱹᱵᱤᱡ ᱛᱮ 145 ᱠᱟᱨᱳᱲ 71 ᱞᱟᱠᱷ ᱠᱷᱚᱱ ᱦᱚᱸ ᱵᱟᱹᱲᱛᱤ ᱵᱷᱮᱠᱥᱤᱱ ᱰᱳᱡᱽ ᱮᱢ ᱟᱠᱟᱱᱟ᱾ ᱯᱚᱱᱚᱛ ᱨᱮ ᱵᱚᱛᱚᱨᱚᱜ ᱞᱮᱠᱟᱜᱮ ᱫᱤᱱᱟᱹᱢ ᱠᱳᱨᱳᱱᱟ ᱩᱱᱩᱪᱟᱹᱲ ᱵᱟᱲᱦᱟᱜ ᱠᱟᱱᱟ᱾ ᱯᱚᱱᱚᱛ ᱦᱚᱲᱢᱚ ᱥᱟᱶᱟᱨ ᱫᱚᱯᱛᱚᱨᱟᱜ ᱦᱚᱞᱟ ᱥᱤᱸᱜᱟᱹᱲᱟᱜ ᱵᱩᱞᱮᱴᱤᱱ ᱞᱮᱠᱟᱛᱮ ᱯᱟᱨᱚᱢᱮᱱ 24 ᱴᱟᱲᱟᱝ ᱨᱮ ᱱᱟᱣᱟ ᱠᱟᱨᱛᱮ 6153 ᱡᱚᱱᱟ ᱠᱳᱨᱳᱱᱟ ᱨᱮᱠᱚ ᱯᱟᱲᱟᱣ ᱟᱠᱟᱱᱟ᱾ ᱞᱟᱦᱟ ᱦᱤᱞᱚᱜ ᱱᱚᱣᱟ ᱞᱮᱠᱷᱟ ᱫᱚ 4512 ᱛᱟᱦᱮᱸ ᱠᱟᱱᱟ᱾ ᱩᱱ ᱚᱠᱛᱮ 2407 ᱡᱚᱱᱟ ᱠᱳᱨᱳᱱᱟ ᱨᱩᱜᱤ ᱠᱚ ᱵᱩᱜᱤ ᱟᱠᱟᱱᱟ᱾ ᱦᱚᱞᱟ ᱤᱨᱟᱹᱞ ᱡᱚᱱᱟ ᱠᱳᱨᱳᱱᱟ ᱨᱩᱜᱤᱭᱟᱜ ᱡᱤᱣᱤ ᱵᱟᱹᱛᱤ ᱦᱚᱸ ᱤᱬᱤᱡ ᱟᱠᱟᱱᱟ᱾ ᱠᱳᱞᱠᱟᱛᱟ ᱨᱮ ᱢᱤᱫ ᱢᱟᱦᱟ ᱨᱮ 3194 ᱡᱚᱱᱟ ᱠᱳᱨᱳᱱᱟ ᱨᱮᱠᱚ ᱯᱟᱲᱟᱣ ᱟᱠᱟᱱᱟ᱾ ᱞᱟᱦᱟ ᱦᱤᱞᱚᱜ ᱱᱚᱣᱟ ᱞᱮᱠᱷᱟ ᱫᱚ 2398 ᱛᱟᱦᱮᱸ ᱠᱟᱱᱟ᱾ ᱯᱟᱨᱚᱢᱮᱱ 24 ᱴᱟᱲᱟᱝ ᱨᱮ ᱩᱛᱛᱚᱨ 24 ᱯᱚᱨᱜᱚᱱᱟ ᱨᱮ 994, ᱦᱟᱣᱲᱟ ᱨᱮ 595, ᱫᱚᱠᱷᱤᱱ 24 ᱯᱚᱨᱜᱚᱱᱟ ᱨᱮ 290 ᱟᱨ ᱯᱚᱪᱷᱤᱢ ᱵᱚᱨᱫᱷᱚᱢᱟᱱ ᱨᱮ 257 ᱡᱚᱱᱟ ᱠᱳᱨᱳᱱᱟ ᱨᱮᱠᱚ ᱯᱟᱲᱟᱣ ᱟᱠᱟᱱᱟ᱾ ᱠᱳᱨᱳᱱᱟ ᱩᱱᱩᱪᱟᱹᱲ ᱟᱹᱰᱤ ᱛᱮᱫ ᱵᱟᱲᱦᱟᱜ ᱠᱟᱱ ᱠᱷᱟᱹᱛᱤᱨ ᱱᱚᱣᱟ ᱯᱚᱱᱚᱛ ᱨᱮ ᱛᱮᱦᱮᱧ ᱠᱷᱚᱱ ᱟᱨᱦᱚᱸ ᱱᱤᱭᱟᱢ ᱵᱤᱫᱷᱤ ᱪᱟᱹᱞᱩᱭᱮᱱᱟ᱾ ᱡᱷᱚᱛᱚᱢ ᱥᱠᱩᱞ, ᱠᱚᱞᱮᱡᱽ, ᱡᱮᱜᱮᱛ ᱵᱤᱫᱽᱭᱟᱹᱜᱟᱲ ᱛᱮᱦᱮᱧ ᱠᱷᱚᱱ ᱵᱚᱱᱫᱚᱭᱮᱱᱟ᱾ ᱥᱚᱨᱠᱟᱨᱤ ᱟᱨ ᱵᱮᱥᱚᱨᱠᱟᱨᱤ ᱚᱯᱷᱤᱥ ᱠᱚᱨᱮ ᱡᱷᱚᱛᱚᱢ ᱠᱷᱚᱱ ᱵᱟᱹᱲᱛᱤ 50% ᱥᱟᱭᱦᱤᱸᱥ ᱠᱟᱹᱢᱤᱭᱟᱹ ᱦᱮᱡ ᱠᱟᱛᱮ ᱠᱚ ᱠᱟᱹᱢᱤ ᱫᱟᱲᱮᱭᱟᱜᱼᱟ᱾ ᱞᱳᱠᱟᱞ ᱴᱨᱮᱱ ᱯᱩᱨᱟᱹᱯᱩᱨᱤ ᱵᱟᱝ ᱵᱚᱱᱫᱚ ᱟᱠᱟᱱ ᱨᱮᱦᱚᱸ, ᱡᱚᱛᱚᱢ ᱠᱷᱚᱱ ᱵᱟᱹᱲᱛᱤ 50% ᱥᱟᱭᱦᱤᱸᱥ ᱥᱟᱸᱜᱷᱟᱨᱤᱭᱟᱹ ᱤᱫᱤ ᱠᱟᱛᱮ ᱥᱤᱸᱜᱟᱹᱲ 7 ᱴᱟᱲᱟᱝ ᱦᱟᱹᱵᱤᱡ ᱥᱮᱱᱚᱜ ᱦᱤᱡᱩᱜᱼᱟ᱾ ᱵᱤᱦᱟ ᱵᱟᱯᱞᱟ ᱚᱲᱟᱜ ᱨᱮ ᱡᱚᱛᱚᱢ ᱨᱮ 50 ᱡᱚᱱᱟ ᱠᱚ ᱛᱟᱦᱮᱸ ᱫᱟᱲᱮᱭᱟᱜᱼᱟ᱾ ᱫᱚᱦᱚᱱ ᱠᱟᱹᱢᱤ ᱨᱮᱦᱚᱸ ᱡᱚᱛᱚᱢ ᱨᱮ 20 ᱡᱚᱱᱟ ᱠᱚ ᱥᱮᱞᱮᱫ ᱫᱟᱲᱮᱭᱟᱜᱼᱟ᱾ ᱜᱚᱝᱜᱟ ᱥᱟᱜᱚᱨ ᱢᱮᱞᱟ ᱤᱫᱤ ᱠᱟᱛᱮ ᱱᱤᱛ ᱦᱟᱹᱵᱤᱡ ᱡᱟᱦᱟᱱᱟᱜ ᱵᱟᱝ ᱥᱟᱭᱵᱚᱥᱛᱚ ᱟᱠᱟᱱ ᱨᱮᱦᱚᱸ, ᱢᱮᱱᱠᱷᱟᱱ ᱫᱩᱣᱟᱨᱮ ᱥᱚᱨᱠᱟᱨ ᱠᱟᱹᱢᱤ ᱦᱚᱨᱟ ᱫᱚ ᱢᱤᱫ ᱪᱟᱸᱫᱚ ᱛᱟᱭᱚᱢ ᱟᱠᱟᱱᱟ᱾ ᱫᱟᱨᱟᱭ ᱠᱟᱱ ᱯᱷᱮᱵᱽᱨᱩᱣᱟᱨᱤ ᱪᱟᱸᱫᱚ ᱯᱳᱭᱞᱳ ᱢᱟᱹᱦᱤᱛ ᱠᱷᱚᱱ ᱚᱱᱟ ᱫᱚ ᱟᱨᱦᱚᱸ ᱪᱟᱹᱞᱩᱜᱼᱟ ᱢᱮᱱᱛᱮ ᱟᱥᱚᱜᱚᱜ ᱠᱟᱱᱟ᱾ ᱱᱚᱛᱮ, ᱠᱳᱵᱷᱤᱰ ᱩᱱᱩᱪᱟᱹᱲ ᱢᱩᱠᱟᱹᱵᱤᱞᱟᱹ ᱫᱤᱥᱟᱹ ᱯᱚᱪᱷᱤᱢ ᱵᱟᱝᱞᱟ ᱥᱚᱨᱠᱟᱨ ᱛᱮᱦᱮᱧ ᱠᱷᱚᱱ ᱱᱤᱭᱟᱢ ᱵᱤᱫᱷᱤ ᱡᱟᱹᱨᱤ ᱠᱮᱫ ᱨᱮᱦᱚᱸ, ᱡᱷᱚᱛᱚᱢ ᱞᱮᱠᱟᱱ ᱠᱳᱵᱷᱤᱰ ᱵᱤᱫᱷᱤ ᱢᱟᱱᱟᱣ ᱵᱟᱛᱟᱣ ᱠᱟᱛᱮ ᱯᱚᱱᱚᱛ ᱨᱮ ᱫᱩᱣᱟᱨᱮ ᱨᱮᱥᱚᱱ ᱯᱟᱱᱛᱷᱟ ᱫᱚ ᱪᱟᱹᱞᱩ ᱜᱮ ᱛᱟᱦᱮᱱᱟ ᱢᱮᱱᱛᱮ ᱡᱚᱢᱟᱜ ᱫᱚᱯᱛᱚᱨᱮ ᱢᱮᱱᱮᱫᱼᱟ᱾ ᱫᱩᱣᱟᱨ ᱨᱮ ᱨᱮᱥᱚᱱ ᱯᱟᱱᱛᱷᱟ ᱥᱟᱶ ᱥᱟᱶᱛᱮ ᱜᱟᱦᱠᱤ ᱠᱚᱣᱟᱜ ᱨᱮᱥᱚᱱ ᱠᱟᱨᱰ ᱥᱟᱶ ᱟᱫᱷᱟᱨ ᱠᱟᱨᱰ ᱡᱚᱯᱚᱲ ᱠᱟᱹᱢᱤ ᱦᱚᱸ ᱪᱟᱹᱞᱩ ᱛᱟᱦᱮᱱᱟ ᱢᱮᱱᱛᱮ ᱫᱚᱯᱛᱚᱨ ᱨᱮᱱ ᱥᱚᱪᱤᱵᱽ ᱢᱟᱱᱚᱛᱟᱱ ᱯᱟᱨᱵᱷᱮᱡᱽ ᱥᱤᱫᱫᱤᱠᱤ ᱢᱮᱱ ᱟᱠᱟᱫᱼᱟ᱾ ᱫᱤᱥᱚᱢ ᱡᱟᱠᱟᱛ ᱥᱟᱶᱛᱮ ᱱᱚᱣᱟ ᱯᱚᱱᱚᱛ ᱨᱮᱦᱚᱸ 15 ᱠᱷᱚᱱ 18 ᱵᱚᱪᱷᱚᱨ ᱩᱢᱮᱨᱟᱱ ᱠᱚᱣᱟᱜ ᱠᱳᱵᱷᱤᱰ ᱴᱤᱠᱟᱹ ᱮᱢᱚᱜ ᱠᱟᱹᱢᱤ ᱮᱦᱚᱵ ᱟᱠᱟᱱᱟ᱾ ᱵᱟᱹᱥᱭᱟᱹᱢ 10 ᱴᱟᱲᱟᱝ ᱠᱷᱚᱱ ᱛᱟᱨᱟᱥᱤᱧ 3 ᱴᱟᱲᱟᱝ ᱦᱟᱹᱵᱤᱡ ᱱᱚᱣᱟ ᱴᱤᱠᱟᱹ ᱮᱢᱚᱜ ᱠᱟᱹᱢᱤ ᱫᱚ ᱪᱟᱹᱞᱩ ᱛᱟᱦᱮᱱᱟ᱾ ᱠᱳᱞᱠᱟᱛᱟ ᱵᱮᱜᱚᱨ ᱯᱩᱨᱩᱵ ᱟᱨ ᱯᱚᱪᱷᱤᱢ ᱢᱮᱫᱤᱱᱯᱩᱨ, ᱵᱟᱸᱠᱩᱲᱟ, ᱢᱩᱨᱥᱤᱫᱟᱵᱟᱫᱽ, ᱯᱩᱨᱩᱵ ᱵᱚᱨᱫᱷᱚᱢᱟᱱ, ᱡᱚᱞᱯᱟᱭᱜᱩᱲᱤ ᱥᱟᱶᱛᱮ ᱯᱚᱱᱚᱛ ᱨᱮᱭᱟᱜ ᱡᱩᱫᱟᱹ ᱡᱩᱫᱟᱹ ᱡᱮᱞᱟ ᱨᱮᱦᱚᱸ ᱱᱚᱣᱟ ᱴᱤᱠᱟᱹ ᱮᱢᱚᱜ ᱠᱟᱹᱢᱤ ᱦᱚᱨᱟ ᱪᱟᱹᱞᱩ ᱟᱠᱟᱱᱟ᱾ ᱯᱚᱱᱚᱛ ᱨᱮ ᱫᱟᱨᱟᱭ ᱠᱟᱱ ᱯᱮ ᱯᱩᱱ ᱢᱟᱦᱟ ᱨᱮᱭᱟᱲ ᱨᱟᱵᱟᱝ ᱨᱮᱭᱟᱜ ᱟᱢᱮᱡ ᱵᱩᱡᱟᱹᱭ ᱛᱟᱦᱮᱱᱟ᱾ ᱦᱚᱞᱟᱱᱟᱜ ᱮᱞᱟᱝ ᱡᱚᱠᱷᱟ ᱡᱚᱛᱚᱢ ᱠᱷᱚᱱ ᱵᱟᱹᱲᱛᱤ ᱥᱟᱵᱤᱠ ᱠᱷᱚᱱ 3 ᱰᱤᱜᱽᱨᱤ ᱠᱚᱢ 22.2 ᱰᱤᱜᱽᱨᱤ ᱥᱮᱞᱥᱤᱭᱟᱥ ᱛᱟᱦᱮᱸ ᱠᱟᱱᱟ᱾ ᱡᱚᱛᱚᱢ ᱠᱷᱚᱱ ᱠᱚᱢ 13.5 ᱰᱤᱜᱽᱨᱤ ᱥᱮᱞᱥᱤᱭᱟᱥ, ᱱᱚᱣᱟ ᱫᱚ ᱥᱟᱵᱤᱠ ᱜᱮ ᱠᱟᱱᱟ᱾ ᱡᱮᱞᱟ ᱠᱚᱨᱮ ᱦᱚᱸ ᱮᱞᱟᱝ ᱡᱚᱠᱷᱟ ᱫᱚ ᱞᱟᱛᱟᱨ ᱥᱮᱱ ᱜᱮ ᱟᱬᱜᱚᱱ ᱠᱟᱱᱟ ᱢᱮᱱᱛᱮ ᱦᱚᱭ ᱦᱤᱸᱥᱤᱫ ᱫᱚᱯᱛᱚᱨᱮ ᱢᱮᱱᱮᱫᱼᱟ᱾ ᱠᱳᱵᱷᱤᱰ ᱵᱷᱮᱠᱥᱤᱱ ᱨᱮᱭᱟᱜ 150 ᱠᱟᱨᱳᱲ ᱰᱳᱡᱽ ᱥᱮᱱ ᱵᱷᱟᱨᱚᱛ ᱩᱥᱟᱹᱨᱟ ᱞᱟᱦᱟᱜ ᱠᱟᱱ ᱚᱠᱛᱚ ᱨᱮᱜᱮ ᱠᱳᱨᱳᱱᱟ ᱨᱮᱭᱟᱜ ᱱᱟᱣᱟᱱ ᱵᱷᱮᱨᱤᱭᱮᱱᱴ ᱟᱜ ᱠᱷᱚᱵᱚᱨ ᱜᱟᱹᱦᱤᱨ ᱵᱷᱟᱹᱵᱤᱛ ᱠᱟᱨᱚᱱ ᱞᱮᱠᱟᱛᱮ ᱥᱟᱢᱟᱝ ᱨᱮ ᱛᱤᱸᱜᱩᱭᱮᱱᱟ᱾ ᱱᱚᱝᱠᱟᱱ ᱯᱚᱨᱤᱥᱛᱷᱤᱛᱤ ᱨᱮ ᱟᱸᱡᱚᱢᱤᱭᱟᱹ ᱠᱚᱴᱷᱮᱱ ᱟᱞᱮᱭᱟᱜ ᱱᱮᱦᱚᱨ, ᱩᱥᱟᱹᱨᱟ ᱯᱩᱨᱟᱹ ᱰᱳᱡᱽ ᱴᱤᱠᱟᱹ ᱦᱟᱛᱟᱣ ᱯᱮ, ᱮᱴᱟᱜ ᱠᱚᱦᱚᱸ ᱴᱤᱠᱟᱹ ᱦᱟᱛᱟᱣ ᱨᱮ ᱥᱚᱯᱚᱦᱚᱫ ᱠᱚᱯᱮ᱾ ᱠᱳᱵᱷᱤᱰ ᱡᱟᱸᱜᱮ ᱫᱟᱨᱟᱢ ᱫᱤᱥᱟᱹ ᱱᱚᱣᱟ ᱠᱚ ᱯᱮᱭᱟ ᱱᱤᱭᱟᱢ ᱵᱤᱫᱷᱤ ᱢᱟᱱᱟᱣ ᱵᱟᱛᱟᱣ ᱞᱟᱹᱠᱛᱤ ᱠᱟᱱᱟ᱾ ᱴᱷᱤᱠ ᱥᱟᱺᱦᱤᱡ ᱟᱨ ᱱᱤᱦᱟᱹᱛ ᱜᱮ ᱢᱟᱥᱠ ᱦᱚᱨᱚᱜ ᱦᱩᱭᱩᱜᱼᱟ, ᱱᱤᱨᱟᱹᱭ ᱥᱟᱺᱜᱤᱧ ᱵᱩᱡᱟᱹᱭ ᱫᱚᱦᱚᱭ ᱦᱩᱭᱩᱜᱼᱟ, ᱛᱤ ᱟᱨ ᱢᱚᱪᱟ ᱥᱟᱨᱟ ᱜᱷᱟᱹᱲᱤ ᱥᱟᱯᱷᱟ ᱥᱟᱹᱯᱷᱤ ᱫᱚᱦᱚᱭ ᱞᱟᱹᱠᱛᱤ ᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱰᱮᱝᱜᱩ ᱟᱡᱟᱨ ᱵᱟᱵᱚᱫ ᱛᱮ ᱰᱟᱠᱛᱟᱨ ᱫᱩᱨᱞᱚᱵᱷ ᱪᱚᱱᱫᱨᱚ ᱢᱟᱱᱰᱤ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱥᱤᱛᱟᱨᱟᱢ ᱵᱟᱥᱠᱮ᱾ ᱰᱮᱝᱜᱩ ᱟᱡᱟᱨ, ᱱᱚᱣᱟ ᱥᱟᱛᱟᱢ ᱥᱮ ᱵᱤᱥᱚᱭ ᱟᱛᱮᱫ ᱜᱟᱞᱢᱟᱨᱟᱣ ᱞᱟᱹᱜᱤᱫ ᱟᱠᱟᱥᱵᱟᱱᱤ ᱠᱳᱞᱠᱟᱛᱟ ᱨᱮᱭᱟᱜ ᱥᱟᱱᱛᱟᱲᱤ ᱟᱠᱷᱲᱟ ᱨᱮ ᱛᱮᱦᱮᱧ ᱱᱮᱣᱛᱟ ᱦᱩᱭ ᱟᱠᱟᱱᱟ ᱰᱟᱠᱛᱟᱨ ᱫᱩᱨᱞᱚᱵᱷ ᱪᱚᱱᱫᱨᱚ ᱢᱟᱱᱰᱤ᱾ ᱰᱟᱠᱛᱟᱨ ᱵᱟᱹᱵᱩ, ᱢᱟ ᱟᱠᱷᱲᱟ ᱯᱟᱦᱴᱟ ᱠᱷᱚᱱ ᱡᱚᱦᱟᱨ᱾ ᱡᱚᱦᱟᱨ᱾ ᱰᱟᱠᱛᱟᱨ ᱵᱟᱹᱵᱩ, ᱱᱤᱛᱚᱜ ᱧᱮᱞᱚᱜᱚᱜ ᱠᱟᱱᱟ ᱰᱮᱝᱜᱩ ᱟᱡᱟᱨ ᱟᱵᱚ ᱦᱚᱲ ᱦᱚᱯᱚᱱ ᱴᱷᱮᱱ ᱟᱹᱰᱤ ᱵᱚᱛᱚᱨᱟᱱᱟᱜ ᱟᱡᱟᱨ ᱞᱮᱠᱟᱛᱮ ᱧᱮᱞᱚᱜᱚᱜ ᱠᱟᱱᱟ᱾ ᱛᱚ, ᱱᱚᱣᱟ ᱰᱮᱝᱜᱩ ᱟᱡᱟᱨ ᱪᱮᱫ ᱦᱚᱛᱮᱡ ᱛᱮ ᱦᱩᱭᱩᱜᱼᱟ? ᱰᱮᱝᱜᱩ ᱫᱚ ᱢᱤᱫᱴᱟᱝ ᱵᱷᱟᱭᱨᱟᱥ ᱜᱷᱚᱴᱤᱛᱚ ᱨᱳᱜᱽ ᱠᱟᱱᱟ᱾ ᱱᱮᱛᱟᱨ ᱫᱚ ᱵᱳᱫᱷᱚᱭ ᱡᱷᱚᱛᱚ ᱦᱚᱲ ᱜᱮ ᱯᱳᱞᱤᱭᱳ, ᱢᱤᱡᱤᱞᱥ ᱨᱳᱜᱽ ᱨᱮᱱᱟᱜ ᱧᱩᱛᱩᱢ ᱫᱚᱵᱚᱱ ᱟᱸᱡᱚᱢ ᱟᱠᱟᱫ ᱜᱮᱭᱟ᱾ ᱱᱚᱣᱟ ᱠᱤᱱ ᱦᱚᱸ ᱡᱮᱞᱮᱠᱟ ᱵᱷᱟᱭᱨᱟᱥ ᱜᱷᱚᱴᱤᱛᱚ ᱨᱳᱜᱽ ᱠᱟᱱᱟ, ᱰᱮᱝᱜᱩ ᱦᱚᱸ ᱵᱷᱟᱭᱨᱟᱥ ᱜᱷᱚᱴᱤᱛᱚ ᱨᱳᱜᱽ ᱠᱟᱱ ᱜᱮᱭᱟ᱾ ᱟᱪᱪᱷᱟ᱾ ᱰᱮᱝᱜᱩ ᱟᱡᱟᱨ ᱫᱚ ᱢᱮᱞᱮᱨᱤᱭᱟ ᱡᱮᱨᱚᱠᱚᱢ ᱥᱤᱠᱲᱤᱡ ᱜᱮᱨ ᱠᱷᱟᱹᱛᱤᱨ ᱢᱤᱫ ᱦᱚᱲ ᱴᱷᱮᱱ ᱠᱷᱚᱱ ᱟᱨ ᱢᱤᱫ ᱦᱚᱲ ᱴᱷᱮᱱ ᱩᱪᱟᱹᱲᱚᱜᱼᱟ, ᱰᱮᱝᱜᱩ ᱦᱚᱸ ᱚᱱᱠᱟ ᱜᱮ᱾ ᱡᱟᱦᱟᱸᱭᱟᱜ ᱰᱮᱝᱜᱩ ᱦᱩᱭ ᱠᱟᱱ ᱛᱟᱭᱟ, ᱥᱤᱠᱲᱤᱡ ᱩᱱᱤ ᱜᱮᱨᱮᱭᱟ, ᱩᱱᱤ ᱜᱮᱨ ᱠᱟᱛᱮᱫ ᱩᱱᱤ ᱥᱤᱠᱲᱤᱡ ᱡᱩᱫᱤ ᱟᱨᱚ ᱢᱤᱫᱴᱟᱝ ᱥᱩᱥᱛᱷᱚ ᱵᱷᱟᱜᱮ ᱦᱚᱲᱮ ᱜᱮᱨᱮᱭᱟ, ᱩᱱᱤ ᱦᱚᱸ ᱩᱱᱤ ᱰᱮᱝᱜᱩ ᱨᱮᱱᱟᱜ ᱵᱷᱟᱭᱨᱟᱥ ᱡᱤᱵᱟᱱᱩᱭ ᱩᱪᱟᱹᱲᱟᱭᱟ, ᱮᱸᱰᱮᱠᱷᱟᱱ ᱩᱱᱤ ᱦᱚᱲᱟᱜ ᱦᱚᱸ ᱰᱮᱝᱜᱩ ᱦᱩᱭᱩᱜ ᱛᱟᱭᱟ᱾ ᱟᱪᱪᱷᱟ᱾ ᱞᱟᱹᱭ ᱜᱟᱱᱚᱜᱼᱟ, ᱥᱤᱠᱲᱤᱡ ᱜᱮᱨ ᱜᱮ ᱰᱮᱝᱜᱩ ᱨᱮᱱᱟᱜ ᱢᱩᱞ ᱠᱟᱨᱚᱱ᱾ ᱛᱟᱦᱞᱮ ᱥᱤᱠᱲᱤᱡ ᱜᱮᱨ ᱠᱷᱚᱱ ᱜᱮ ᱰᱮᱝᱜᱩ ᱟᱡᱟᱨ ᱫᱚ ᱦᱩᱭᱩᱜ ᱠᱟᱱᱟ? ᱦᱩᱭᱩᱜ ᱠᱟᱱᱟ, ᱦᱮᱸ᱾ ᱢᱟᱱᱮ ᱪᱷᱚᱲᱟᱜ ᱠᱟᱱᱟ, ᱢᱤᱫ ᱦᱚᱲ ᱴᱷᱮᱱ ᱠᱷᱚᱱ ᱟᱨ ᱢᱤᱫ ᱦᱚᱲ ᱴᱷᱮᱱ ᱠᱷᱚᱱ ᱪᱷᱚᱲᱟᱜ ᱠᱟᱱᱟ᱾ ᱧᱮᱞ ᱠᱟᱱᱟ ᱡᱮ ᱰᱮᱝᱜᱩ ᱟᱡᱟᱨ ᱫᱚ ᱫᱟᱜ ᱡᱟᱹᱯᱩᱫ ᱫᱤᱱ ᱜᱮ ᱡᱟᱹᱥᱛᱤ ᱧᱮᱞᱚᱜᱼᱟ᱾ ᱫᱟᱜ ᱡᱟᱹᱯᱩᱫ ᱫᱤᱱ ᱜᱮ᱾ ᱦᱮᱸ, ᱠᱟᱨᱚᱱ ᱦᱤᱥᱟᱹᱵ ᱛᱮᱫᱚ ᱱᱚᱣᱟ ᱞᱟᱹᱭ ᱜᱟᱱᱚᱜᱼᱟ, ᱟᱵᱚ ᱟᱛᱳ ᱫᱤᱥᱚᱢ ᱡᱟᱹᱯᱩᱫ ᱫᱤᱱ ᱫᱚ ᱱᱟᱹᱭ, ᱜᱟᱰᱟ, ᱵᱟᱸᱫᱷ, ᱯᱩᱠᱷᱨᱤ, ᱦᱩᱭᱩᱜᱼᱟ᱾ ᱡᱷᱚᱛᱚ ᱥᱤᱠᱲᱤᱡ ᱜᱮᱨ ᱛᱮ ᱠᱤ ᱰᱮᱝᱜᱩ ᱟᱡᱟᱨ ᱫᱚ ᱦᱩᱭᱩᱜᱼᱟ ᱥᱮ ᱚᱠᱟ ᱞᱮᱠᱟ? ᱵᱷᱟᱜᱮ ᱠᱩᱠᱞᱤᱢ ᱫᱚᱦᱚ ᱟᱠᱟᱫᱟ᱾ ᱧᱮᱞᱚᱜ ᱠᱟᱱᱟ, ᱦᱚᱸᱜᱼᱚᱭ ᱞᱟᱦᱟᱛᱤᱧ ᱞᱟᱹᱭ ᱠᱮᱫᱟ ᱡᱮ ᱢᱮᱞᱮᱨᱤᱭᱟ ᱦᱚᱸ ᱥᱤᱠᱲᱤᱡ ᱜᱮᱨ ᱛᱮᱜᱮ ᱢᱤᱫ ᱦᱚᱲ ᱴᱷᱮᱱ ᱠᱷᱚᱱ ᱟᱨ ᱢᱤᱫ ᱦᱚᱲ ᱴᱷᱮᱱ ᱩᱪᱟᱹᱲᱚᱜ ᱠᱟᱱᱟ᱾ ᱥᱤᱠᱲᱤᱡ ᱫᱚ ᱯᱮ ᱨᱚᱠᱚᱢ ᱠᱚ ᱢᱮᱱᱟᱜ ᱠᱚᱣᱟ᱾ ᱚᱠᱟ ᱞᱮᱠᱟ? ᱮᱱᱳᱯᱷᱤᱞᱤᱠᱥ, ᱠᱤᱭᱩᱞᱮᱠᱥ, ᱮᱰᱤᱠᱥ᱾ ᱱᱚᱣᱟ ᱠᱚᱫᱚ ᱵᱳᱭᱜᱟᱱᱤᱠ ᱵᱟ ᱥᱟᱭᱮᱱᱴᱤᱯᱷᱤᱠ ᱧᱩᱛᱩᱢ, ᱱᱚᱣᱟ ᱠᱚᱨᱮᱱᱟᱜ ᱟᱵᱚ ᱫᱚ ᱥᱟᱱᱛᱟᱲ ᱛᱚᱨᱡᱚᱢᱟ ᱫᱚ ᱟᱹᱣᱨᱤᱭᱟᱜᱼᱟ᱾ ᱟᱫᱚ ᱧᱮᱞ ᱠᱟᱱᱟ, ᱰᱮᱝᱜᱩ ᱟᱡᱟᱨ ᱫᱚ ᱮᱰᱤᱥ ᱢᱚᱥᱟᱛᱮ ᱢᱤᱫ ᱦᱚᱲ ᱴᱷᱮᱱ ᱠᱷᱚᱱ ᱟᱨ ᱢᱤᱫ ᱦᱚᱲ ᱴᱷᱮᱱ ᱩᱪᱟᱹᱲᱚᱜᱼᱟ᱾ ᱟᱪᱪᱷᱟ᱾ ᱟᱨ ᱢᱮᱞᱮᱨᱤᱭᱟ ᱫᱚ ᱮᱱᱳᱯᱷᱤᱞᱤᱥ ᱥᱤᱠᱲᱤᱡ ᱠᱷᱟᱹᱛᱤᱨ ᱢᱤᱫ ᱦᱚᱲ ᱴᱷᱮᱱ ᱠᱷᱚᱱ ᱟᱨ ᱢᱤᱫ ᱦᱚᱲ ᱴᱷᱮᱱ ᱩᱪᱟᱹᱲᱚᱜᱼᱟ᱾ ᱟᱪᱪᱷᱟ᱾ ᱛᱟᱦᱞᱮ ᱞᱟᱹᱭ ᱜᱟᱱᱚᱜᱼᱟ ᱡᱮ ᱱᱩᱠᱩ ᱮᱰᱤᱥ ᱢᱚᱥᱟ ᱠᱷᱟᱹᱛᱤᱨ ᱰᱮᱝᱜᱩ ᱫᱚ ᱦᱚᱲ ᱴᱷᱮᱱ ᱪᱷᱚᱲᱟᱜ ᱠᱟᱱᱟ ᱥᱮ ᱪᱷᱩᱲᱭᱟᱹᱜ ᱠᱟᱱᱟ᱾ ᱮᱰᱤᱥ ᱥᱤᱠᱲᱤᱡ ᱜᱮᱨ ᱛᱮ ᱱᱚᱣᱟ ᱰᱮᱝᱜᱩ ᱫᱚ ᱪᱷᱚᱲᱟᱜ ᱠᱟᱱᱟ ᱟᱡᱟᱨ ᱫᱚ ᱪᱷᱚᱲᱟᱜ ᱠᱟᱱᱟ ᱟᱨᱠᱤ, ᱦᱮᱸ᱾ ᱱᱚᱜᱼᱚᱭ ᱡᱮ ᱰᱮᱝᱜᱩ ᱱᱚᱣᱟ ᱟᱡᱟᱨ ᱡᱟᱦᱟᱸᱭ ᱜᱮᱨ ᱟᱠᱟᱫᱮᱭᱟ, ᱛᱮ ᱞᱟᱸᱜᱟ ᱤᱫᱤᱜ ᱟᱭ᱾ ᱟᱪᱪᱷᱟ᱾ ᱦᱚᱲᱢᱚ ᱮᱢᱚᱱ ᱦᱟᱹᱥᱩᱣᱟ ᱡᱮ ᱡᱟᱝ ᱡᱮᱢᱚᱱ ᱨᱟᱹᱯᱩᱫ ᱞᱮᱱᱠᱷᱟᱱ ᱦᱟᱹᱥᱩᱣᱟ, ᱚᱱᱠᱟ ᱦᱟᱹᱥᱩᱭ ᱞᱟᱹᱭᱟ᱾ ᱱᱚᱣᱟ ᱠᱷᱟᱹᱛᱤᱨ ᱜᱮ ᱰᱮᱝᱜᱩ ᱨᱩᱣᱟᱹ ᱫᱚ ᱵᱨᱮᱠ ᱵᱳᱱ ᱯᱷᱤᱵᱟᱨ ᱢᱮᱱᱛᱮ ᱤᱝᱨᱮᱡᱤ ᱛᱮᱠᱚ ᱞᱟᱹᱭ ᱜᱮᱭᱟ᱾ ᱟᱪᱪᱷᱟ᱾ ᱟᱨ ᱚᱠᱟ ᱞᱮᱠᱟᱱᱟᱜ ᱪᱤᱱᱦᱟᱹ ᱠᱚ ᱧᱮᱞᱚᱜᱚᱜᱼᱟ? ᱱᱚᱣᱟ ᱫᱚ ᱥᱟᱫᱷᱟᱨᱚᱱ ᱰᱮᱝᱜᱩ ᱨᱮᱱᱟᱜ ᱜᱮ ᱥᱟᱭᱤᱱ ᱥᱤᱢᱴᱚᱢ ᱥᱮ ᱪᱤᱱᱦᱟᱹ ᱤᱧ ᱞᱟᱹᱭᱟᱫ ᱢᱮᱭᱟ᱾ ᱮᱠᱷᱟᱱ ᱰᱮᱝᱜᱩ ᱟᱨ ᱢᱤᱫᱴᱟᱝ ᱡᱟᱦᱟᱸ ᱵᱚᱛᱚᱨᱟᱱ ᱰᱮᱝᱜᱩ, ᱡᱟᱦᱟᱸ ᱠᱷᱟᱹᱛᱤᱨ ᱜᱩᱡᱩᱜ ᱵᱚᱛᱚᱨ ᱫᱚ ᱡᱟᱹᱥᱛᱤ ᱜᱮ ᱛᱟᱦᱮᱱᱟ, ᱚᱱᱟ ᱫᱚ ᱦᱩᱭᱩᱜ ᱠᱟᱱᱟ ᱰᱮᱝᱜᱩ ᱦᱤᱢᱟᱨᱮᱡᱤᱠ ᱯᱷᱤᱵᱟᱨ᱾ ᱟᱪᱪᱷᱟ, ᱚᱱᱟ ᱫᱚ ᱚᱠᱟ ᱞᱮᱠᱟ? ᱰᱮᱝᱜᱩ ᱦᱤᱢᱟᱨᱮᱡᱤᱠ ᱯᱷᱤᱵᱟᱨ ᱨᱮᱫᱚ ᱱᱚᱜᱼᱚᱭ ᱡᱟᱦᱟᱸ ᱞᱟᱦᱟᱛᱮ ᱨᱩᱣᱟᱹ ᱠᱚ, ᱦᱚᱲᱢᱚ ᱦᱟᱹᱥᱩ ᱠᱚ, ᱵᱟᱝ ᱡᱚᱢ ᱠᱚ, ᱞᱟᱸᱜᱟ ᱠᱚ, ᱱᱚᱣᱟ ᱠᱚᱢᱟ ᱛᱟᱦᱮᱱ ᱜᱮᱭᱟ᱾ ᱱᱚᱣᱟ ᱨᱮᱱᱟᱜ 4-5 ᱫᱤᱱ ᱦᱚᱭᱛᱳᱭ ᱨᱩᱣᱟᱹᱭᱮᱱᱟ, ᱤᱱᱟᱹ ᱯᱚᱨᱮ ᱧᱮᱞᱚᱜ ᱠᱟᱱ ᱛᱟᱭᱟ ᱦᱚᱲᱢᱚ ᱨᱮᱱᱟᱜ ᱦᱟᱨᱛᱟ ᱨᱮ ᱯᱷᱩᱥᱨᱤ ᱯᱷᱩᱥᱨᱤ ᱫᱟᱜᱽ ᱧᱮᱞᱚᱜ ᱠᱟᱱ ᱛᱟᱭᱟ᱾ ᱟᱪᱪᱷᱟ᱾ ᱚᱱᱟ ᱯᱷᱩᱥᱨᱤ ᱯᱷᱩᱥᱨᱤ ᱫᱟᱜᱽ ᱫᱚ ᱠᱟᱨᱚᱱ ᱫᱚ ᱦᱩᱭᱩᱜ ᱠᱟᱱᱟ ᱦᱟᱨᱛᱟ ᱞᱟᱛᱟᱨ ᱨᱮ ᱩᱱᱤᱭᱟᱜ ᱫᱚ ᱢᱟᱭᱟᱢ ᱡᱷᱟᱨᱱᱟᱜ ᱠᱟᱱ ᱛᱟᱭᱟ᱾ ᱢᱟᱱᱮ ᱨᱚᱠᱛᱚ ᱱᱟᱞᱤ ᱠᱷᱚᱱ ᱥᱮ ᱵᱞᱟᱰ ᱵᱷᱮᱥᱮᱞ ᱠᱷᱚᱱ ᱢᱟᱭᱟᱢ ᱞᱤᱠ ᱠᱟᱛᱮ ᱦᱟᱨᱛᱟ ᱞᱟᱛᱟᱨ ᱨᱮ ᱢᱟᱭᱟᱢ ᱡᱷᱟᱨᱱᱟ ᱩᱰᱩᱠᱚᱜ ᱠᱟᱱᱟ᱾ ᱵᱟᱹᱭ ᱵᱟᱹᱭ ᱛᱮ ᱱᱚᱝᱠᱟ ᱯᱟᱨᱚᱢ ᱤᱫᱤ ᱞᱮᱱᱠᱷᱟᱱ ᱜᱮ ᱧᱮᱞᱚᱜᱼᱟ ᱦᱚᱭᱛᱚ ᱢᱟᱭᱟᱢ ᱜᱮ ᱩᱞᱟᱹᱭᱮᱫᱟᱭ᱾ ᱟᱪᱪᱷᱟ᱾ ᱩᱞᱟᱹ ᱩᱞᱟᱹ ᱢᱟᱭ ᱵᱩᱡᱷᱟᱹᱣᱮᱫ ᱛᱟᱦᱮᱱ ᱜᱮ, ᱦᱚᱭᱛᱚ ᱩᱞᱟᱹ ᱠᱮᱫᱟᱭ, ᱧᱮᱞᱚ ᱵᱟᱝ, ᱩᱞᱟᱹ ᱥᱟᱞᱟᱜ ᱢᱟᱭᱟᱢ ᱩᱰᱩᱝᱚᱜ ᱠᱟᱱᱟ᱾ ᱛᱷᱚ ᱞᱮᱠᱷᱟᱱ ᱥᱮ ᱠᱷᱟᱨᱟᱜ ᱞᱮᱠᱷᱟᱱ ᱢᱟᱭᱟᱢ ᱩᱰᱩᱝᱚᱜ ᱠᱟᱱᱟ᱾ ᱯᱮᱪᱷᱟᱯ ᱧᱮᱞ ᱞᱮᱠᱷᱟᱱ ᱧᱮᱞᱚᱜᱼᱟ ᱡᱮ ᱚᱱᱟ ᱦᱚᱸ ᱟᱨᱟᱜ ᱜᱮ ᱧᱮᱞᱚᱜ ᱠᱟᱱᱟ᱾ ᱟᱪᱪᱷᱟ᱾ ᱨᱩᱜᱤ ᱥᱟᱦᱮᱫ ᱠᱚᱥᱴᱚ ᱦᱚᱸᱭ ᱵᱩᱡᱷᱟᱹᱣᱟ᱾ ᱛᱟᱨ ᱠᱟᱨᱚᱱ ᱯᱷᱩᱥᱯᱷᱩᱥ ᱥᱮ ᱞᱟᱝᱥ ᱨᱮᱦᱚᱸ ᱦᱚᱭᱛᱚ ᱢᱟᱭᱟᱢ ᱚᱱᱠᱟ ᱡᱷᱟᱨᱱᱟ ᱠᱟᱛᱮᱫ ᱩᱰᱩᱝ ᱠᱟᱱᱟ᱾ ᱯᱮᱪᱷᱟᱯ ᱧᱮᱞᱚᱜᱼᱟ ᱵᱟᱹᱭ ᱵᱟᱹᱭ ᱛᱮ ᱵᱚᱱᱫᱚ ᱦᱤᱡᱩᱜ ᱠᱟᱱ ᱛᱟᱭᱟ, ᱟᱨᱟᱜ ᱜᱮ ᱦᱚᱭᱛᱚ ᱯᱮᱪᱷᱟᱯ ᱮᱫᱟ, ᱯᱚᱨᱤᱢᱟᱱ ᱦᱚᱸ ᱠᱚᱢ ᱦᱤᱡᱩᱜ ᱠᱟᱱ ᱛᱟᱭᱟ᱾ ᱢᱟᱱᱮ ᱠᱤᱰᱱᱤ ᱨᱮᱦᱚᱸ ᱢᱟᱭᱟᱢ ᱱᱚᱝᱠᱟ ᱡᱷᱟᱨᱱᱟ ᱩᱰᱩᱝᱚᱜ ᱠᱟᱱᱟ᱾ ᱟᱪᱪᱷᱟ᱾ ᱱᱚᱝᱠᱟ ᱱᱚᱝᱠᱟ ᱛᱮ ᱵᱟᱹᱭ ᱵᱟᱹᱭ ᱛᱮ ᱨᱩᱜᱤ ᱞᱟᱛᱣᱟᱜ ᱤᱫᱤᱜᱼᱟᱭ᱾ ᱟᱪᱪᱷᱟ᱾ ᱨᱩᱜᱤ ᱟᱹᱰᱤ ᱜᱮ ᱞᱟᱸᱜᱟ ᱤᱫᱤᱜᱼᱟᱭ, ᱮᱠᱫᱚᱢ ᱵᱤᱪᱷᱱᱟᱹ ᱜᱚᱛᱚ ᱩᱛᱟᱹᱨᱚᱜᱼᱟᱭ᱾ ᱟᱫᱚ ᱤᱱᱟᱹ ᱥᱚᱢᱚᱭ ᱧᱮᱞ ᱞᱮᱠᱷᱟᱱ ᱦᱚᱭᱛᱚ ᱱᱟᱹᱲᱤ ᱠᱚ ᱛᱩᱱᱩᱢ ᱞᱮᱠᱷᱟᱱ ᱵᱟ ᱯᱨᱮᱥᱟᱨ ᱠᱚ ᱧᱮᱞ ᱞᱮᱛᱟᱭ ᱠᱷᱟᱱ, ᱟᱫᱚ ᱩᱱᱫᱚ ᱧᱮᱞᱚᱜᱼᱟ ᱡᱮ ᱱᱟᱹᱲᱤ ᱠᱚᱦᱚᱸ ᱛᱩᱱᱩᱢ ᱵᱟᱝᱛᱮ ᱵᱟᱝ ᱧᱟᱢᱚᱜ ᱠᱟᱱ ᱛᱟᱭᱟ, ᱥᱮ ᱯᱨᱮᱥᱟᱨ ᱠᱚᱦᱚᱸ ᱟᱹᱰᱤ ᱞᱟᱛᱟᱨ ᱤᱫᱤ ᱠᱟᱱ ᱛᱟᱭᱟ᱾ ᱱᱚᱣᱟ ᱚᱵᱚᱥᱛᱷᱟ ᱫᱚ ᱰᱟᱠᱛᱟᱨᱤ ᱵᱷᱟᱥᱟ ᱛᱮᱫᱚ ᱞᱟᱹᱭᱚᱜᱼᱟ ᱰᱮᱝᱜᱩ ᱦᱤᱢᱟᱨᱮᱡᱤᱠ ᱥᱚᱠ ᱥᱤᱱᱰᱨᱳᱢ᱾ ᱟᱪᱪᱷᱟ᱾ ᱱᱚᱣᱟ ᱫᱚ ᱨᱳᱜᱽ ᱨᱮᱱᱟᱜ ᱟᱹᱰᱤ ᱢᱩᱪᱟᱹᱫ ᱚᱵᱚᱥᱛᱷᱟ᱾ ᱚ, ᱯᱟᱹᱦᱤᱞ ᱡᱟᱦᱟᱸ ᱪᱤᱱᱦᱟᱹᱯ ᱠᱚᱢ ᱞᱟᱹᱭ ᱠᱮᱫᱟ, ᱚᱱᱟ ᱫᱚ ᱢᱤᱫᱴᱟᱝ ᱰᱮᱝᱜᱩ ᱥᱟᱫᱷᱟᱨᱚᱱ ᱰᱮᱝᱜᱩ ᱨᱮᱱᱟᱜ ᱪᱤᱱᱦᱟᱹᱣ ᱠᱟᱱᱟ᱾ ᱪᱤᱱᱦᱟᱹᱣ᱾ ᱦᱳᱭ᱾ ᱟᱨ ᱵᱚᱛᱚᱨᱟᱱ ᱰᱮᱝᱜᱩ ᱫᱚ ᱱᱚᱜᱼᱚᱭ ᱡᱟᱦᱟᱸ, ᱥᱮ ᱰᱮᱝᱜᱩ ᱦᱤᱢᱟᱨᱮᱡᱤᱠ ᱯᱷᱤᱵᱟᱨ, ᱦᱮᱸ᱾ ᱱᱚᱣᱟ ᱫᱚ ᱡᱟᱦᱟᱸ ᱢᱟᱭᱟᱢ ᱠᱚ ᱦᱚᱲᱢᱚ ᱠᱷᱚᱱ ᱩᱰᱩᱠᱚᱜᱼᱟ, ᱱᱚᱜᱼᱚ ᱱᱚᱣᱟ ᱠᱚ ᱠᱟᱱᱟ᱾ ᱟᱪᱪᱷᱟ, ᱰᱮᱝᱜᱩ ᱟᱡᱟᱨ ᱨᱮᱱᱟᱜ ᱪᱤᱱᱦᱟᱹᱯ ᱠᱚ ᱵᱟᱵᱚᱛ ᱟᱹᱰᱤ ᱢᱚᱡᱽ ᱠᱟᱛᱷᱟᱢ ᱞᱟᱹᱭ ᱠᱮᱫᱟ ᱜᱚᱢᱠᱮ᱾ ᱜᱚᱢᱠᱮ, ᱱᱚᱣᱟ ᱰᱮᱝᱜᱩ ᱟᱡᱟᱨ ᱨᱮᱭᱟᱜ ᱛᱤᱠᱤᱪᱪᱷᱟ ᱫᱚ ᱪᱮᱫ? ᱡᱮᱢᱚᱱ ᱠᱤᱪᱷᱩ ᱠᱤᱪᱷᱩ ᱵᱷᱟᱭᱨᱟᱥ ᱨᱮᱱᱟᱜ ᱫᱚ ᱱᱤᱨᱫᱤᱥᱴᱚ ᱥᱮ ᱰᱮᱯᱷᱤᱱᱤᱴ ᱪᱤᱠᱤᱛᱥᱟ ᱢᱮᱱᱟᱜᱼᱟ᱾ ᱢᱮᱱᱠᱷᱟᱱ ᱰᱮᱝᱜᱩ ᱢᱟ ᱵᱷᱟᱭᱨᱟᱥ ᱜᱷᱚᱴᱤᱛᱚ ᱨᱳᱜᱽ ᱠᱟᱱᱟ, ᱱᱚᱣᱟ ᱨᱮᱱᱟᱜ ᱱᱤᱨᱫᱤᱥᱴᱚ ᱠᱳᱱᱳ ᱨᱟᱱ ᱫᱚ ᱮᱠᱷᱚᱱᱳ ᱵᱟᱹᱱᱩᱜᱼᱟ᱾ ᱟᱪᱪᱷᱟ᱾ ᱱᱚᱜᱼᱚᱭ ᱞᱟᱦᱟᱧ ᱞᱟᱹᱭ ᱵᱟᱲᱟᱭᱮᱫ ᱢᱮᱭᱟ, ᱨᱩᱜᱤ ᱧᱮᱞ ᱵᱟᱲᱟ ᱠᱟᱛᱮ ᱰᱟᱠᱛᱟᱨᱮ ᱵᱩᱡᱷᱟᱹᱣ ᱫᱟᱲᱮᱭᱟᱜᱼᱟ, ᱥᱮ ᱡᱟᱦᱟᱸᱭ ᱦᱚᱭᱛᱳ ᱱᱚᱣᱟ ᱛᱷᱩᱛᱤ ᱠᱚᱵᱚᱱ ᱟᱸᱡᱚᱢ ᱮᱫᱟ, ᱧᱮᱞ ᱵᱟᱲᱟ ᱥᱮ ᱤᱭᱟᱹ ᱵᱟᱲᱟ ᱛᱮᱦᱚᱸ ᱠᱤᱪᱷᱩᱴᱟ ᱦᱚᱭᱛᱳ ᱵᱚᱱ ᱟᱭ ᱩᱢᱟᱹᱱ ᱫᱟᱲᱮᱭᱟᱜᱼᱟ, ᱱᱮᱛᱟᱨ ᱫᱚ ᱵᱟᱝ, ᱱᱩᱭ ᱫᱚ ᱰᱮᱝᱜᱩ ᱦᱩᱭ ᱠᱟᱱ ᱛᱟᱭᱟ᱾ ᱱᱤᱭᱟᱹ ᱦᱩᱭ ᱯᱚᱨᱮ ᱰᱟᱠᱛᱟᱨ ᱠᱤᱪᱷᱩ ᱢᱟᱭᱟᱢ ᱯᱚᱨᱤᱠᱠᱷᱟ ᱵᱟ ᱮᱠᱥᱨᱮ ᱠᱤᱪᱷᱩ ᱠᱚ ᱠᱚᱨᱟᱣ ᱞᱮᱠᱷᱟᱱ ᱵᱩᱡᱷᱟᱹᱜᱼᱟ ᱵᱟ ᱱᱤᱥᱪᱤᱛᱚᱜᱼᱟ ᱡᱮ ᱨᱳᱜᱽ ᱫᱚ ᱰᱮᱝᱜᱩ ᱠᱟᱱ ᱛᱟᱭᱟ᱾ ᱟᱪᱪᱷᱟ, ᱚᱱᱟ ᱪᱤᱠᱤᱛᱥᱟ ᱫᱚ ᱚᱠᱟ ᱞᱮᱠᱟ ᱵᱷᱟᱵᱽᱛᱮ ᱦᱩᱭᱩᱜᱼᱟ? ᱦᱳᱭ, ᱪᱤᱠᱤᱛᱥᱟ ᱢᱟ ᱰᱮᱯᱷᱤᱱᱤᱴ ᱪᱤᱠᱤᱛᱥᱟ ᱫᱚ ᱵᱟᱹᱱᱩᱜᱼᱟ᱾ ᱦᱮᱸ, ᱟᱫᱚ ᱱᱚᱜᱼᱚ ᱱᱚᱣᱟ ᱥᱚᱢᱚᱭ ᱡᱮᱢᱚᱱ ᱨᱩᱣᱟᱹᱜ ᱠᱷᱟᱱ ᱫᱚᱭ ᱠᱤᱪᱷᱩ ᱨᱩᱣᱟᱹ ᱨᱮᱱᱟᱜ ᱴᱮᱵᱞᱮᱴ ᱠᱚ ᱡᱚᱢ ᱦᱚᱪᱚ ᱦᱩᱭᱩᱜᱼᱟ᱾ ᱰᱮᱝᱜᱩ ᱨᱩᱣᱟᱹ ᱥᱚᱢᱚᱭ ᱫᱚ ᱦᱚᱲᱢᱚ ᱠᱷᱚᱱ ᱟᱵᱚᱣᱟᱜ ᱫᱟᱜ ᱟᱬᱜᱚ ᱪᱟᱵᱟᱜᱼᱟ, ᱡᱮᱢᱚᱱ ᱰᱟᱭᱨᱤᱭᱟ ᱥᱚᱢᱟᱱ ᱞᱮᱠᱟ, ᱰᱟᱭᱨᱤᱭᱟ ᱥᱚᱢᱚᱭ ᱡᱮᱢᱚᱱ ᱦᱚᱲᱢᱚ ᱨᱮ ᱫᱟᱜ ᱚᱵᱷᱟᱵᱚᱜᱼᱟ, ᱰᱮᱝᱜᱩ ᱨᱮᱦᱚᱸ ᱟᱵᱚᱣᱟᱜ ᱦᱚᱲᱢᱚ ᱨᱮ ᱫᱟᱜ ᱚᱵᱷᱟᱵᱚᱜᱼᱟ᱾ ᱤᱱᱟᱹ ᱥᱚᱢᱚᱭ ᱫᱟᱜ ᱠᱚ ᱡᱟᱹᱥᱛᱤ ᱧᱚᱜ ᱧᱩ ᱦᱚᱪᱚᱭ ᱦᱩᱭᱩᱜᱼᱟ᱾ ᱨᱩᱜᱤ ᱵᱤᱥᱨᱟᱢ ᱨᱮ ᱫᱚᱦᱚᱭ ᱦᱚᱪᱚᱭ ᱦᱩᱭᱩᱜᱼᱟ᱾ ᱟᱨ ᱥᱟᱫᱷᱟᱨᱚᱱ ᱰᱮᱝᱜᱩ ᱨᱳᱜᱽ ᱫᱚ 7-8 ᱫᱤᱱ ᱵᱷᱤᱛᱨᱤ ᱛᱮᱜᱮ ᱵᱟᱹᱭ ᱵᱟᱹᱭ ᱛᱮᱜᱮ ᱟᱡ ᱛᱮᱜᱮ ᱵᱷᱟᱜᱮᱜᱼᱟᱭ᱾ ᱟᱪᱪᱷᱟ᱾ ᱠᱤᱱᱛᱩ ᱡᱟᱦᱟᱸ ᱦᱤᱢᱟᱨᱳᱡᱤᱠ ᱡᱟᱦᱟᱸ ᱰᱮᱝᱜᱤ ᱵᱚᱱ ᱞᱟᱹᱭᱫᱟ, ᱱᱚᱜᱼᱚ ᱱᱚᱣᱟ ᱨᱮᱜᱮ ᱮᱢᱟᱨᱡᱮᱱᱥᱤ ᱴᱨᱤᱴᱢᱮᱱᱴ ᱫᱚᱨᱠᱟᱨ ᱠᱟᱱᱟ᱾ ᱡᱮᱞᱮᱠᱟ ᱨᱩᱜᱤᱭᱟᱜ ᱢᱟᱭᱟᱢ ᱯᱚᱨᱤᱠᱠᱷᱟ ᱠᱟᱛᱮ ᱦᱚᱭᱛᱳ ᱧᱮᱞ ᱞᱮᱠᱷᱟᱱ ᱡᱮ ᱦᱚᱲᱢᱚ ᱨᱮ ᱢᱟᱭᱟᱢ ᱵᱟᱹᱭ ᱵᱟᱹᱭ ᱛᱮ ᱠᱚᱢ ᱦᱤᱡᱩᱜ ᱠᱟᱱ ᱛᱟᱭᱟ, ᱮᱸᱰᱮᱠᱷᱟᱱ ᱩᱱᱤ ᱨᱩᱜᱤ ᱫᱚ ᱞᱚᱜᱚᱱ ᱢᱟᱨᱤᱛᱮ ᱢᱟᱭᱟᱢ ᱮᱢ ᱫᱚᱨᱠᱟᱨᱚᱜ ᱠᱟᱱᱟ᱾ ᱟᱪᱪᱷᱟ᱾ ᱢᱟᱭᱟᱢ ᱯᱚᱨᱤᱠᱠᱷᱟ ᱛᱮ ᱠᱟᱹᱴᱤᱡ ᱡᱩᱫᱤ ᱧᱮᱞᱚᱜ ᱠᱟᱱ ᱛᱟᱭᱟ ᱢᱟᱭᱟᱢ ᱨᱮᱱᱟᱜ ᱢᱤᱫᱴᱟᱝ ᱡᱤᱱᱤᱥ ᱯᱞᱮᱴᱞᱮᱴ ᱠᱚ ᱞᱟᱹᱭᱟ, ᱡᱮ ᱯᱞᱮᱴᱞᱮᱴ ᱠᱚᱢ ᱦᱤᱡᱩᱜ ᱠᱟᱱ ᱛᱟᱭᱟ, ᱮᱸᱰᱮᱠᱷᱟᱱ ᱢᱟᱭᱟᱢ ᱨᱮᱱᱟᱜ ᱚᱱᱟ ᱡᱟᱦᱟᱸ ᱯᱞᱮᱴᱞᱮᱴ ᱚᱝᱥᱚ ᱩᱱᱤ ᱮᱢᱟᱭ ᱦᱩᱭᱩᱜᱼᱟ᱾ ᱡᱩᱫᱤ ᱧᱮᱞᱚᱜ ᱠᱟᱱ ᱛᱟᱭᱟ ᱠᱤᱰᱱᱤ ᱰᱮᱢᱮᱡᱽ ᱦᱤᱡᱩᱜ ᱠᱟᱱ ᱛᱟᱭᱟ, ᱯᱮᱪᱷᱟᱯ ᱠᱚ ᱵᱚᱱᱫᱚᱜ ᱠᱟᱱ ᱛᱟᱭᱟ, ᱮᱸᱰᱮᱠᱷᱟᱱ ᱩᱱᱤ ᱨᱩᱜᱤ ᱩᱱ ᱥᱚᱢᱚᱭ ᱫᱚ ᱰᱟᱭᱟᱞᱤᱥᱤᱥ ᱠᱚ ᱫᱚᱨᱠᱟᱨᱚᱜ ᱠᱟᱱ ᱛᱟᱭᱟ᱾ ᱛᱟᱦᱚᱞᱮ ᱚᱱᱟ ᱠᱚᱫᱚ ᱦᱟᱱᱮ ᱦᱚᱥᱯᱤᱴᱟᱞ ᱨᱮ ᱤᱫᱤ ᱠᱟᱛᱮ? ᱦᱚᱥᱯᱤᱴᱟᱞ ᱪᱷᱟᱲᱟ ᱰᱮᱝᱜᱩ ᱦᱤᱢᱟᱨᱮᱡᱤᱠ ᱯᱷᱤᱵᱟᱨ ᱫᱚ ᱪᱤᱠᱤᱛᱥᱟ ᱫᱚ ᱵᱟᱝ ᱥᱚᱢᱵᱷᱚᱵᱟ᱾ ᱚᱱᱟ ᱫᱚ ᱮᱵᱚᱝ ᱢᱟᱨᱟᱝ ᱧᱚᱜ ᱦᱟᱥᱯᱟᱛᱟᱞ ᱠᱚᱨᱮ ᱜᱮ ᱱᱚᱣᱟ ᱪᱤᱠᱤᱛᱥᱟ ᱫᱚ ᱥᱚᱢᱵᱷᱚᱵᱟ᱾ ᱡᱮᱢᱚᱱ ᱰᱟᱭᱟᱞᱤᱥᱤᱥ ᱢᱟ ᱟᱛᱳ ᱠᱚᱨᱮ ᱫᱚ ᱵᱟᱹᱱᱩᱜᱼᱟ᱾ ᱫᱚᱨᱠᱟᱨ ᱠᱷᱟᱱ ᱰᱮᱝᱜᱤ ᱦᱮᱢᱟᱨᱮᱡᱤᱠ ᱯᱷᱤᱵᱟᱨ ᱨᱮᱱ ᱨᱩᱜᱤ ᱫᱚ ᱥᱟᱦᱮᱫ ᱠᱚᱥᱴᱚ ᱦᱚᱸᱠᱚ ᱵᱩᱡᱷᱟᱹᱣᱟ᱾ ᱥᱟᱦᱮᱫ ᱠᱚᱥᱴᱚ ᱥᱚᱢᱚᱭ ᱡᱟᱛᱮ ᱠᱨᱤᱛᱨᱤᱢ ᱵᱷᱟᱵᱽᱛᱮ ᱥᱮ ᱟᱨᱴᱤᱯᱷᱤᱥᱤᱭᱟᱞ ᱥᱟᱦᱮᱫ ᱵᱚᱱ ᱮᱢ ᱫᱟᱲᱮᱭᱟᱭ ᱢᱟ, ᱡᱟᱦᱟᱸ ᱵᱷᱮᱱᱴᱤᱞᱮᱥᱚᱱ ᱵᱚᱱ ᱞᱟᱹᱭᱟ, ᱟᱸᱡᱚᱢ ᱵᱟᱲᱟ ᱟᱠᱟᱫ ᱜᱮᱭᱟ ᱵᱚᱱ ᱡᱮ ᱨᱩᱜᱤ ᱟᱹᱰᱤ ᱫᱤᱱ ᱵᱷᱮᱱᱴᱤᱞᱮᱥᱚᱱ ᱨᱮᱠᱚ ᱫᱚᱦᱚ ᱟᱠᱟᱫᱮᱭᱟ᱾ ᱰᱮᱝᱜᱤ ᱨᱩᱜᱤ ᱵᱷᱮᱱᱴᱤᱞᱮᱥᱚᱱ ᱨᱮᱦᱚᱸ ᱮᱢ ᱫᱚᱨᱠᱟᱨᱚᱜ ᱜᱮᱭᱟ᱾ ᱱᱚᱣᱟ ᱰᱮᱝᱜᱩ ᱵᱟᱝ ᱦᱩᱭ ᱨᱮᱱᱟᱜ ᱢᱟᱲᱟᱝ ᱠᱷᱚᱱ ᱯᱟᱱᱛᱷᱟ ᱠᱤ ᱦᱟᱛᱟᱣ ᱜᱟᱱᱚᱜᱼᱟ? ᱦᱮᱸ, ᱠᱤᱪᱷᱩ ᱯᱟᱱᱛᱷᱟ ᱦᱟᱛᱟᱣ ᱜᱟᱱᱚᱜᱼᱟ᱾ ᱚᱠᱟ ᱞᱮᱠᱟ ᱚᱱᱟ ᱫᱚ? ᱞᱟᱹᱭ ᱜᱟᱱᱚᱜᱼᱟ, ᱱᱚᱣᱟ ᱛᱚ ᱵᱷᱟᱭᱨᱟᱥ ᱜᱷᱚᱴᱤᱛᱚ ᱨᱳᱜᱽ ᱠᱟᱱᱟ᱾ ᱢᱮᱱᱠᱷᱟᱱ ᱵᱚᱱ ᱟᱸᱡᱚᱢ ᱵᱟᱲᱟ ᱟᱠᱟᱫ ᱜᱮᱭᱟ, ᱯᱳᱞᱤᱭᱳ ᱦᱚᱸ ᱢᱤᱫᱴᱟᱝ ᱵᱷᱟᱭᱨᱟᱥ ᱜᱷᱚᱴᱤᱛᱚ ᱨᱳᱜᱽ, ᱢᱤᱡᱤᱞᱥ ᱦᱚᱸ ᱢᱤᱫᱴᱟᱝ ᱵᱷᱟᱭᱨᱟᱥ ᱜᱷᱚᱴᱤᱛᱚ ᱨᱳᱜᱽ᱾ ᱢᱮᱱᱠᱷᱟᱱ ᱯᱳᱞᱤᱭᱳ ᱢᱤᱡᱤᱞᱥ ᱨᱮᱱᱟᱜ ᱫᱚ ᱵᱷᱮᱠᱥᱤᱱ ᱢᱮᱱᱟᱜᱼᱟ᱾ ᱟᱪᱪᱷᱟ᱾ ᱛᱟᱦᱞᱮ ᱵᱷᱮᱠᱥᱤᱱ ᱦᱟᱛᱟᱣ ᱞᱮᱠᱷᱟᱱ ᱯᱳᱞᱤᱭᱳ ᱢᱤᱡᱤᱞᱥ ᱫᱚ ᱵᱟᱝ ᱦᱩᱭ ᱨᱮᱱᱟᱜ ᱠᱟᱛᱷᱟ᱾ ᱠᱤᱱᱛᱩ ᱰᱮᱝᱜᱩ ᱨᱳᱜᱽ ᱨᱮᱱᱟᱜ ᱵᱷᱮᱠᱥᱤᱱ ᱫᱚ ᱱᱤᱛ ᱦᱟᱹᱵᱤᱡ ᱟᱹᱣᱨᱤ ᱟᱵᱤᱥᱠᱟᱨᱚᱜᱼᱟ᱾ ᱟᱪᱪᱷᱟ᱾ ᱛᱟᱦᱞᱮ ᱵᱷᱮᱠᱥᱤᱱ ᱛᱚ ᱵᱟᱹᱱᱩᱜᱼᱟ᱾ ᱛᱚ ᱢᱮᱱᱠᱷᱟᱱ ᱧᱮᱞᱚᱜ ᱠᱟᱱᱟ, ᱰᱮᱝᱜᱩ ᱡᱟᱛᱮ ᱟᱞᱚ ᱦᱩᱭᱩᱜ ᱢᱟ, ᱚᱱᱟ ᱫᱚ ᱦᱩᱭ ᱠᱚᱵᱚᱱ ᱠᱚᱨᱟᱣ ᱫᱟᱲᱮᱭᱟᱜᱼᱟ᱾ ᱥᱤᱠᱲᱤᱡ ᱠᱷᱚᱱ ᱵᱟᱧᱪᱟᱣ ᱫᱚᱨᱠᱟᱨᱚᱜ ᱠᱟᱱ ᱛᱟᱵᱚᱱᱟ᱾ ᱥᱤᱠᱲᱤᱡ ᱡᱟᱛᱮ ᱟᱞᱚ ᱠᱚ ᱜᱮᱨ ᱵᱚᱱ ᱢᱟ, ᱚᱱᱟ ᱯᱟᱱᱛᱷᱟ ᱟᱵᱚ ᱦᱟᱛᱟᱣ ᱦᱩᱭᱩᱜ ᱛᱟᱵᱚᱱᱟ᱾ ᱞᱟᱹᱭ ᱜᱟᱱᱚᱜᱼᱟ, ᱛᱟᱦᱞᱮ ᱱᱩᱠᱩ ᱥᱤᱠᱲᱤᱡ ᱚᱠᱟ ᱨᱮᱠᱚ ᱯᱟᱨᱪᱟᱜ ᱠᱟᱱᱟ ᱥᱮᱠᱚ ᱡᱟᱱᱟᱢᱚᱜ ᱠᱟᱱᱟ? ᱧᱮᱞᱚᱜ ᱠᱟᱱᱟ ᱠᱚ, ᱥᱤᱠᱲᱤᱡ ᱫᱚ ᱚᱲᱟᱜ ᱫᱷᱟᱨᱮ ᱠᱚᱨᱮ ᱡᱟᱦᱟᱸ ᱡᱚᱞᱟ ᱡᱟᱭᱜᱟ ᱠᱚ ᱢᱮᱱᱟᱜᱼᱟ, ᱥᱮ ᱰᱷᱚᱰᱟ ᱠᱚ ᱛᱟᱦᱮᱱ ᱠᱟᱱᱟ, ᱫᱟᱜ ᱠᱚ ᱛᱟᱦᱮᱱ ᱠᱟᱱᱟ, ᱚᱱᱟ ᱠᱚᱨᱮ ᱠᱚ ᱵᱟᱧᱪᱟᱜᱼᱟ ᱥᱮ ᱵᱚᱝᱥᱚ ᱵᱨᱤᱫᱽᱫᱷᱤ ᱦᱩᱭᱩᱜ ᱠᱟᱱ ᱛᱟᱠᱚᱣᱟ᱾ ᱛᱟᱦᱞᱮ ᱚᱲᱟᱜ ᱥᱩᱨ ᱠᱚᱨᱮ ᱡᱟᱦᱟᱸ ᱚᱱᱠᱟᱱ ᱡᱚᱢᱟ ᱡᱟᱭᱜᱟ ᱨᱮ ᱫᱟᱜ ᱛᱟᱦᱮᱱ ᱠᱟᱱᱟ, ᱚᱱᱟ ᱠᱚ ᱫᱩᱞ ᱜᱤᱰᱤ ᱥᱮ ᱟᱸᱡᱮᱫ ᱜᱤᱰᱤ ᱞᱟᱹᱠᱛᱤ ᱠᱟᱱᱟ, ᱡᱟᱛᱮ ᱥᱤᱠᱲᱤᱡ ᱟᱞᱚ ᱠᱚ ᱯᱟᱨᱪᱟᱜ ᱢᱟ᱾ ᱯᱟᱨᱪᱟᱜ ᱢᱟ᱾ ᱚᱱᱠᱟᱜᱮ ᱚᱲᱟᱜ ᱥᱩᱨ ᱠᱚᱨᱮ ᱡᱟᱦᱟᱸ ᱫᱟᱨᱮ ᱱᱟᱹᱲᱤ ᱥᱮ ᱞᱟᱴᱟ ᱠᱚ ᱢᱮᱱᱟᱜᱼᱟ, ᱥᱤᱧ ᱵᱮᱲᱟ ᱫᱚ ᱥᱤᱠᱲᱤᱡ ᱚᱱᱟ ᱞᱟᱴᱟ ᱠᱚᱨᱮ ᱠᱚ ᱩᱠᱩ ᱵᱟᱲᱟᱜᱼᱟ᱾ ᱚᱲᱟᱜ ᱥᱩᱨ ᱠᱚᱨᱮᱱᱟᱜ ᱡᱟᱦᱟᱸ ᱫᱟᱨᱮ ᱱᱟᱹᱲᱤ ᱥᱮ ᱞᱟᱴᱟ ᱠᱚ ᱢᱮᱱᱟᱜᱼᱟ, ᱚᱱᱟ ᱠᱚ ᱥᱟᱯᱷᱟ ᱜᱤᱰᱤ ᱟᱹᱰᱤ ᱞᱟᱹᱠᱛᱤ ᱠᱟᱱᱟ᱾ ᱢᱟᱱᱮ ᱥᱤᱠᱲᱤᱡ ᱡᱟᱛᱮ ᱠᱚ ᱠᱚᱢᱚᱜ ᱢᱟ, ᱤᱱᱟᱹ ᱯᱚᱱᱛᱷᱟ ᱠᱚ ᱦᱟᱛᱟᱣ ᱦᱩᱭᱩᱜ ᱛᱟᱵᱚᱱᱟ᱾ ᱚᱱᱟ ᱠᱩᱨᱩᱢᱩᱴᱩ ᱠᱚ ᱦᱟᱛᱟᱣ ᱞᱮᱠ ᱠᱟᱱᱟ᱾ ᱛᱟᱵᱚᱱᱟ᱾ ᱛᱚ ᱜᱚᱢᱠᱮ, ᱢᱩᱪᱟᱹᱫ ᱨᱮ ᱞᱟᱹᱭ ᱛᱟᱵᱚᱱ ᱢᱮ, ᱱᱮ ᱦᱚᱲ ᱠᱚ ᱞᱟᱹᱜᱤᱫ ᱰᱮᱝᱜᱩ ᱵᱟᱠᱷᱨᱟ ᱛᱮ ᱟᱢᱟᱜ ᱥᱟᱸᱫᱮᱥ ᱫᱚ ᱪᱮᱫ? ᱞᱟᱹᱭ ᱜᱟᱱᱚᱜᱼᱟ, ᱵᱷᱮᱠᱥᱤᱱ ᱢᱟ ᱱᱤᱛ ᱦᱟᱹᱵᱤᱡ ᱫᱚ ᱵᱟᱹᱱᱩᱜᱼᱟ᱾ ᱰᱮᱝᱜᱩ ᱫᱚ ᱠᱤᱪᱷᱩ ᱠᱤᱪᱷᱩ ᱰᱮᱝᱜᱩ ᱢᱟ ᱟᱹᱰᱤ ᱵᱚᱛᱚᱨᱟᱱ ᱨᱳᱜᱽ ᱠᱟᱱ ᱜᱮᱭᱟ᱾ ᱡᱮᱢᱚᱱ ᱫᱤᱞᱞᱤ ᱨᱮ 1996 ᱥᱟᱞ ᱨᱮ 10,000 ᱜᱟᱱ ᱦᱚᱲ ᱰᱮᱝᱜᱩ ᱛᱮᱠᱚ ᱟᱴᱮᱠ ᱞᱮᱱᱟ, 400 ᱜᱟᱱ ᱦᱚᱲ ᱠᱚ ᱜᱚᱡ ᱞᱮᱱᱟ᱾ ᱱᱮᱛᱟᱨ ᱦᱚᱸᱠᱚ ᱜᱩᱡᱩᱜ ᱠᱟᱱ ᱜᱮᱭᱟ᱾ ᱛᱟᱦᱚᱞᱮ ᱟᱵᱚᱣᱟᱜ ᱯᱟᱱᱛᱷᱟ ᱦᱟᱛᱟᱣ ᱫᱚ ᱫᱚᱨᱠᱟᱨ ᱠᱟᱱᱟ ᱡᱮ ᱡᱟᱹᱯᱤᱫ ᱞᱟᱦᱟᱨᱮ ᱢᱚᱥᱟᱨᱤ ᱴᱟᱸᱜᱟᱣ ᱫᱚ ᱟᱞᱚᱵᱚᱱ ᱦᱤᱲᱤᱧ ᱢᱟ᱾ ᱮᱠᱟᱞ ᱜᱮ ᱞᱟᱹᱠᱛᱤ ᱠᱟᱱᱟ᱾ ᱮᱠᱟᱞ ᱜᱮ ᱟᱞᱚᱵᱚᱱ ᱦᱤᱲᱤᱧ ᱢᱟ᱾ ᱮᱸᱰᱮᱠᱷᱟᱱ ᱜᱮ ᱥᱩᱫᱷᱩ ᱰᱮᱝᱜᱩ ᱫᱚ ᱵᱟᱝ, ᱧᱮᱞ ᱠᱟᱱᱟ ᱢᱮᱞᱮᱨᱤᱭᱟ ᱛᱮᱦᱚᱸ, ᱡᱟᱦᱟᱸ ᱥᱮᱨᱤᱵᱨᱟᱞ ᱢᱮᱞᱮᱨᱤᱭᱟ ᱥᱮ ᱵᱨᱮᱱ ᱢᱮᱞᱮᱨᱤᱭᱟ ᱵᱚᱱ ᱧᱮᱞ ᱮᱫᱟ, ᱱᱚᱣᱟ ᱦᱚᱸᱛᱚ ᱥᱤᱠᱲᱤᱡ ᱠᱷᱟᱹᱛᱤᱨ ᱜᱮ ᱦᱩᱭᱩᱜᱼᱟ᱾ ᱱᱮᱛᱟᱨ ᱦᱚᱸ ᱰᱮᱝᱜᱩ ᱞᱮᱠᱟᱜᱮ ᱢᱮᱞᱮᱨᱤᱭᱟ ᱛᱮᱦᱚᱸ ᱦᱚᱲ ᱠᱚ ᱜᱩᱡᱩᱜ ᱠᱟᱱ ᱜᱮᱭᱟ᱾ ᱛᱟᱦᱚᱞᱮ ᱧᱮᱞᱚᱜ ᱠᱟᱱᱟ, ᱡᱩᱫᱤ ᱢᱚᱥᱟᱨᱤ ᱠᱷᱟᱴᱟᱣ ᱠᱟᱛᱮ ᱵᱚᱱ ᱡᱟᱹᱯᱤᱫᱟ, ᱥᱩᱫᱷᱩ ᱰᱮᱝᱜᱩ ᱫᱚ ᱵᱟᱝ, ᱤᱱᱟᱹ ᱪᱷᱟᱲᱟ ᱢᱮᱞᱮᱨᱤᱭᱟ, ᱯᱷᱟᱭᱞᱮᱨᱤᱭᱟ ᱮᱢᱟᱱ ᱮᱢᱟᱱ ᱨᱳᱜᱽ ᱠᱷᱚᱱ ᱦᱚᱸ ᱟᱵᱚ ᱵᱚᱱ ᱵᱟᱧᱪᱟᱣ ᱫᱟᱲᱮᱭᱟᱜᱼᱟ᱾ ᱰᱟᱠᱛᱟᱨ ᱵᱟᱹᱵᱩ, ᱰᱮᱝᱜᱩ ᱟᱡᱟᱨ ᱵᱟᱵᱚᱛ ᱟᱹᱰᱤ ᱜᱚᱱᱚᱝ ᱟᱱᱟᱜ ᱠᱟᱛᱷᱟ ᱠᱚᱢ ᱞᱟᱹᱭ ᱠᱮᱫ ᱛᱟᱵᱚᱱᱟ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮ ᱢᱩᱪᱟᱹᱫ ᱦᱩᱭᱩᱜᱼᱟ᱾ ᱢᱟ ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱦᱮᱸ, ᱡᱚᱦᱟᱨ ᱜᱮ᱾ ᱰᱮᱝᱜᱩ ᱟᱡᱟᱨ ᱵᱟᱵᱚᱛ ᱛᱮ ᱰᱟᱠᱛᱟᱨ ᱫᱩᱨᱞᱚᱵᱷ ᱪᱚᱱᱫᱨᱚ ᱢᱟᱱᱰᱤ ᱥᱟᱶ ᱠᱩᱯᱩᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱞᱮᱱᱟ ᱥᱤᱛᱟᱨᱟᱢ ᱵᱟᱥᱠᱮ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ, ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱚᱨᱡᱩᱱ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱟᱨᱥᱩ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱟᱨ ᱮ ᱥᱮᱨᱮᱧᱟ ᱞᱟᱞᱢᱳᱦᱚᱱ ᱴᱩᱰᱩ᱾ ᱤᱱᱟᱹ ᱵᱮᱜᱚᱨ ᱟᱸᱡᱚᱢᱚᱜᱼᱟ ᱥᱳᱞᱟᱨ ᱯᱮᱱᱮᱞ ᱜᱚᱵᱷᱢᱮᱱᱴ ᱥᱠᱤᱢ, ᱱᱚᱣᱟ ᱥᱟᱛᱟᱢ ᱵᱟᱵᱚᱛ ᱛᱮ ᱛᱷᱩᱛᱤ, ᱛᱷᱩᱛᱤᱭᱟᱭ ᱫᱮᱵᱟᱥᱤᱥ ᱢᱩᱨᱢᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱫᱩᱨᱩᱢ ᱡᱟᱜ ᱥᱮᱨᱮᱧ, ᱥᱮᱨᱮᱧ ᱮᱫᱟᱭ ᱯᱷᱤᱞᱤᱯ ᱢᱟᱨᱰᱤ᱾ ᱥᱮᱫᱟᱭ ᱫᱚ ᱱᱟ ᱜᱟᱛᱮ ᱠᱩᱲᱤ ᱠᱟᱫᱟᱢ ᱵᱟᱦᱟ ᱰᱟᱹᱨ ᱞᱟᱝ ᱡᱷᱤᱞᱟᱹ ᱞᱮ᱾ ᱥᱮᱫᱟᱭ ᱫᱚ ᱱᱟ ᱜᱟᱛᱮ ᱠᱩᱲᱤ ᱠᱟᱫᱟᱢ ᱵᱟᱦᱟ ᱰᱟᱹᱨ ᱞᱟᱝ ᱡᱷᱤᱞᱟᱹ ᱞᱮ᱾ ᱥᱩᱫ ᱠᱚᱨᱮᱧ ᱵᱟᱦᱟ ᱞᱮᱫ ᱢᱮ, ᱦᱚᱴᱚᱜ ᱠᱚᱨᱮᱧ ᱢᱟᱞᱟ ᱞᱮᱫ ᱢᱮ, ᱡᱟᱶᱟᱭ ᱛᱚᱨᱟ ᱜᱮ ᱵᱟᱞᱟᱢ ᱦᱤᱲᱤᱧ ᱠᱤᱫᱤᱧᱟ, ᱦᱤᱲᱤᱧ ᱠᱤᱫᱤᱧᱟ, ᱡᱟᱶᱟᱭ ᱛᱚᱨᱟ ᱜᱮ ᱵᱟᱞᱟᱢ ᱦᱤᱲᱤᱧ ᱠᱤᱫᱤᱧᱟ᱾ ᱟᱢ ᱩᱭᱦᱟᱹᱨ ᱛᱮ, ᱜᱟᱛᱮ ᱟᱢ ᱫᱤᱥᱟᱹ ᱛᱮ, ᱠᱟᱫᱟᱢ ᱵᱟᱦᱟ ᱰᱟᱹᱨ ᱠᱚᱨᱮᱧ ᱡᱟᱯᱟᱜ ᱵᱟᱲᱟᱭᱟ, ᱡᱟᱯᱟᱜ ᱵᱟᱲᱟᱭᱟ, ᱠᱟᱫᱟᱢ ᱵᱟᱦᱟ ᱰᱟᱹᱨ ᱠᱚᱨᱮᱧ ᱡᱟᱯᱟᱜ ᱵᱟᱲᱟᱭᱟ᱾ ᱥᱮᱫᱟᱭ ᱫᱚ ᱱᱟ ᱜᱟᱛᱮ ᱠᱩᱲᱤ ᱠᱟᱫᱟᱢ ᱵᱟᱦᱟ ᱰᱟᱹᱨ ᱞᱟᱝ ᱡᱤᱞᱟᱹ ᱞᱮ᱾ ᱥᱮᱫᱟᱭ ᱫᱚ ᱱᱟ ᱜᱟᱛᱮ ᱠᱩᱲᱤ ᱠᱟᱫᱟᱢ ᱵᱟᱦᱟ ᱰᱟᱹᱨ ᱞᱟᱝ ᱡᱤᱞᱟᱹ ᱞᱮ᱾ ᱥᱩᱫ ᱠᱚᱨᱮᱧ ᱵᱟᱦᱟ ᱞᱮᱫ ᱢᱮ, ᱦᱚᱴᱚᱜ ᱠᱚᱨᱮᱧ ᱢᱟᱞᱟ ᱞᱮᱫ ᱢᱮ, ᱡᱟᱶᱟᱭ ᱛᱚᱨᱟ ᱜᱮ ᱵᱟᱞᱟᱢ ᱦᱤᱲᱤᱧ ᱠᱤᱫᱤᱧᱟ, ᱦᱤᱲᱤᱧ ᱠᱤᱫᱤᱧᱟ, ᱡᱟᱶᱟᱭ ᱛᱚᱨᱟ ᱜᱮ ᱵᱟᱞᱟᱢ ᱦᱤᱲᱤᱧ ᱠᱤᱫᱤᱧᱟ᱾ ᱮᱸᱜᱟ ᱟᱯᱟ ᱠᱷᱩᱥᱤᱛᱮ ᱥᱟᱺᱜᱤᱧ ᱨᱮᱠᱚ ᱜᱚᱝ ᱠᱟᱫᱤᱧᱟ᱾ ᱮᱸᱜᱟ ᱟᱯᱟ ᱠᱷᱩᱥᱤᱛᱮ ᱥᱟᱺᱜᱤᱧ ᱨᱮᱠᱚ ᱜᱚᱝ ᱠᱟᱫᱤᱧᱟ᱾ ᱟᱢ ᱩᱭᱦᱟᱹᱨ ᱛᱮ ᱜᱟᱛᱮ ᱟᱢ ᱫᱤᱥᱟᱹ ᱛᱮ, ᱠᱟᱫᱟᱢ ᱵᱟᱦᱟ ᱰᱟᱹᱨ ᱠᱚᱨᱮᱧ ᱡᱟᱯᱟᱜ ᱵᱟᱲᱟᱭᱟ, ᱡᱟᱯᱟᱜ ᱵᱟᱲᱟᱭᱟ, ᱠᱟᱫᱟᱢ ᱵᱟᱦᱟ ᱰᱟᱹᱨ ᱠᱚᱨᱮᱧ ᱡᱟᱯᱟᱜ ᱵᱟᱲᱟᱭᱟ᱾ ᱫᱩᱨᱩᱢᱡᱟᱜ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱯᱷᱤᱞᱤᱯ ᱢᱟᱨᱰᱤ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾